ᱯᱳᱭᱞᱳ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱛᱟᱞᱟᱛᱮ ᱵᱟᱨᱭᱟ ᱰᱮᱱᱥᱚᱨ ᱤᱧ ᱦᱚᱦᱚ ᱟᱹᱠᱤᱱ ᱠᱟᱱᱟ᱾ ᱩᱱᱠᱤᱱᱟᱜ ᱮᱱᱮᱡ ᱧᱮᱞᱛᱮ ᱯᱩᱨᱟᱹ ᱦᱟᱦᱟᱲᱟ ᱜᱮ ᱵᱩᱡᱷᱟᱹᱜᱼᱟ, ᱪᱮᱫᱟᱜ ᱥᱮ ᱩᱱᱠᱤᱱ ᱫᱚ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ ᱜᱚᱴᱟ ᱦᱩᱞᱟᱹ ᱪᱟᱢᱠᱟᱣ ᱠᱟᱛᱮ, ᱥᱴᱮᱡᱽ ᱯᱚᱪᱷᱟᱜ ᱠᱟᱛᱮ ᱱᱚᱣᱟ ᱢᱮᱞᱟᱝᱠᱤ ᱪᱮᱛᱟᱱ ᱛᱮᱠᱤᱱ ᱥᱮᱴᱮᱨ ᱟᱠᱟᱱᱟ᱾ ᱚᱱᱟ ᱠᱷᱟᱹᱛᱤᱨ ᱱᱚᱣᱟ ᱥᱟᱹᱜᱩᱱ ᱧᱤᱫᱟᱹ, ᱥᱟᱹᱜᱩᱱ ᱢᱮᱞᱟᱝᱠᱤ, ᱥᱟᱹᱜᱩᱱ ᱟᱠᱷᱲᱟ ᱛᱟᱞᱟᱨᱮ ᱩᱱᱠᱤᱱ ᱵᱚᱱ ᱫᱩ ᱫᱮᱞᱟ ᱠᱤᱱᱟ ᱟᱨ ᱩᱱᱠᱤᱱᱟᱜ ᱮᱱᱮᱡ ᱠᱟᱹᱴᱤᱡ ᱵᱚᱱ ᱧᱮᱞ ᱧᱚᱜᱟ᱾ ᱫᱮᱞᱟ ᱛᱚᱵᱮ ᱢᱤᱥᱴᱟᱨ ᱡᱷᱤᱸᱜᱟᱞᱟᱞᱟ, ᱚᱱᱟ ᱥᱟᱞᱟᱜ ᱛᱮ ᱢᱤᱥ ᱡᱮᱨᱮᱡᱮᱱᱴᱮ᱾ ᱡᱚᱦᱟᱨ ᱜᱮ ᱜᱚᱢᱠᱮ, ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱢᱮᱰᱟᱢ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱫᱮᱞᱟ, ᱱᱚᱛᱮ ᱧᱚᱜ ᱦᱤᱡᱩᱜ ᱵᱤᱱ᱾ ᱛᱚ, ᱠᱟᱛᱷᱟ ᱫᱚ ᱦᱩᱭᱩᱜ ᱠᱟᱱᱟ, ᱛᱮᱦᱮᱧᱟᱜ ᱱᱚᱣᱟ ᱢᱮᱞᱟᱝᱠᱤ ᱪᱮᱛᱟᱱ ᱨᱮ ᱟᱹᱵᱤᱱ ᱦᱟᱸᱜ ᱱᱮᱣᱛᱟ ᱦᱩᱭ ᱟᱠᱟᱱᱟ᱾ ᱟᱹᱵᱤᱱ ᱢᱤᱫ ᱰᱮᱱᱥ ᱦᱟᱸᱜ ᱵᱤᱱ ᱯᱟᱨᱯᱷᱚᱨᱢ ᱧᱚᱜᱟ᱾ ᱟᱪᱪᱷᱟ, ᱪᱮᱫ ᱥᱮᱨᱮᱧ ᱥᱟᱯᱲᱟᱣ ᱠᱟᱛᱮ ᱵᱤᱱ ᱦᱮᱡ ᱟᱠᱟᱱᱟ? ᱟᱹᱞᱤᱧᱟᱜ ᱥᱮᱨᱮᱧ ᱧᱩᱛᱩᱢ ᱫᱚ ᱦᱩᱭᱩᱜ ᱠᱟᱱᱟ, ᱫᱤᱞ ᱤᱧᱟᱜ ᱫᱤᱣᱟᱱᱟᱭᱮᱱᱟ᱾ ᱟᱪᱪᱷᱟ, ᱟᱪᱪᱷᱟ, ᱫᱤᱞ ᱤᱧᱟᱜ ᱫᱤᱣᱟᱭᱮᱱᱟ᱾ ᱟᱪᱪᱷᱟ, ᱫᱤᱞ ᱤᱧᱟᱜ ᱫᱤᱣᱟᱭᱮᱱᱟ, ᱫᱤᱣᱟᱭᱮᱱᱟ, ᱮᱱᱟ, ᱮᱱᱟ, ᱫᱤᱣᱟᱭᱮᱱᱟ᱾ ᱮᱱᱟ᱾ ᱮᱱᱟ, ᱮᱱᱟ᱾ ᱮᱱᱟ᱾ ᱚ, ᱮᱱᱟ, ᱫᱤᱣᱟᱭᱮᱱ ᱨᱮᱱᱛᱟ᱾ ᱮᱱᱟ᱾ ᱮᱱᱟ᱾ ᱟᱪᱪᱷᱟ, ᱟᱪᱪᱷᱟ᱾ ᱚᱱᱟ ᱥᱮᱨᱮᱧ ᱢᱟ ᱡᱟᱦᱟᱸ ᱠᱟᱱ ᱜᱮ, ᱤᱧ ᱢᱟ ᱵᱟᱹᱧ ᱞᱟᱹᱭ ᱫᱟᱲᱮᱭᱟᱜ ᱠᱟᱱᱟ, ᱫᱤᱞ ᱤᱧᱟᱜ ᱫᱤᱣᱟᱭᱮᱱᱟ, ᱮᱱᱟ᱾ ᱛᱚ ᱚᱱᱟ ᱦᱟᱸᱜ ᱥᱮᱨᱮᱧ ᱟᱸᱡᱚᱢ ᱞᱮᱠᱷᱟᱱ ᱵᱚᱱ ᱴᱷᱤᱠᱟᱹ ᱫᱟᱲᱮᱭᱟᱜᱼᱟ᱾ ᱥᱮ ᱜᱚᱴᱟ ᱟᱹᱵᱤᱱ ᱫᱚ ᱥᱴᱮᱡᱽ ᱠᱚᱵᱤᱱ ᱯᱚᱥᱟᱜ ᱠᱟᱜᱼᱟ ᱵᱟᱝ? ᱯᱚᱥᱟᱜ ᱢᱟᱱᱮ ᱪᱟᱜᱟᱲ ᱠᱟᱛᱮ ᱞᱤᱧ ᱦᱮᱡ ᱟᱠᱟᱱᱟ᱾ ᱪᱟᱜᱟᱲ ᱠᱟᱛᱮ᱾ ᱜᱚᱴᱟ ᱜᱮ ᱯᱨᱟᱭᱤᱡᱽ ᱵᱤᱱ ᱧᱟᱢ ᱠᱟᱜᱼᱟ? ᱯᱨᱟᱭᱤᱡᱽ ᱠᱚᱫᱚ ᱞᱤᱧ ᱧᱟᱢ ᱠᱟᱛᱮ ᱟᱨᱦᱚᱸ ᱪᱮᱛᱟᱱᱟᱜ ᱠᱚᱠᱚ ᱮᱢ ᱟᱠᱟᱫ ᱞᱤᱧᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱚ ᱟᱹᱰᱤ ᱵᱷᱟᱹᱜᱤ ᱟᱹᱵᱤᱱᱟᱜ ᱡᱳᱲᱤ, ᱴᱷᱤᱠ ᱜᱮᱭᱟ᱾ ᱟᱨ ᱢᱤᱥ ᱡᱮᱨᱟᱡᱮᱱᱴᱮ, ᱪᱮᱫ ᱵᱤᱱ ᱞᱟᱹᱭ ᱧᱚᱜᱟ ᱱᱚᱣᱟ ᱢᱮᱞᱟᱝᱠᱤ ᱛᱮ ᱦᱮᱡ ᱵᱟᱠᱷᱨᱟ, ᱟᱞᱮᱭᱟᱜ ᱱᱚᱣᱟ ᱢᱮᱞᱟᱝᱠᱤ? ᱟᱹᱞᱤᱧ ᱫᱚ ᱱᱚᱣᱟ ᱜᱮᱞᱤᱧ ᱞᱟᱹᱭᱟ, ᱟᱹᱞᱤᱧ ᱡᱟᱦᱟᱸ ᱥᱴᱮᱡᱽ ᱨᱮᱜᱮ ᱞᱤᱧ ᱫᱮᱡ ᱟᱠᱟᱱᱟ, ᱩᱱᱠᱩ ᱵᱟᱫ ᱯᱷᱲᱟ ᱵᱤᱧ ᱞᱮᱠᱟ ᱡᱮᱢᱚᱱ ᱟᱲᱮ ᱠᱚᱠᱚ ᱯᱚᱥᱟᱜ ᱤᱫᱤᱭᱟ, ᱚᱱᱠᱟ ᱜᱮ ᱟᱹᱞᱤᱧ ᱦᱚᱸ ᱡᱟᱦᱟᱸ ᱥᱴᱮᱡᱽ ᱨᱮᱜᱮ ᱞᱤᱧ ᱫᱮᱡ ᱟᱠᱟᱱᱟ, ᱚᱱᱟ ᱠᱚᱨᱮ ᱜᱮᱞᱤᱧ ᱯᱚᱥᱟᱜ ᱟᱹᱜᱩ ᱟᱠᱟᱫᱟ᱾ ᱟᱪᱪᱷᱟ, ᱟᱪᱪᱷᱟ᱾ ᱦᱮᱸ, ᱟᱹᱰᱤ ᱱᱚᱣᱟ ᱥᱴᱮᱡᱽ ᱦᱚᱸᱞᱤᱧ ᱯᱚᱥᱟᱜ ᱦᱚᱴᱚᱭᱟ᱾ ᱟᱫᱚ ᱩᱱᱟᱹᱜ ᱫᱚ ᱟᱞᱚᱵᱤᱱ ᱞᱟᱹᱭᱟ, ᱟᱞᱮ ᱠᱩᱢᱩᱴ ᱠᱚᱲᱟ ᱠᱚ ᱵᱟᱠᱷᱟᱡ ᱟᱹᱰᱤ ᱯᱚᱨᱮᱥᱟᱱ ᱨᱮᱠᱚ ᱧᱩᱨᱩᱜᱼᱟ᱾ ᱴᱷᱤᱠ ᱜᱮᱭᱟ, ᱛᱚᱵᱮ ᱱᱩᱠᱤᱱᱟᱜ ᱮᱱᱮᱡ ᱱᱤᱛᱚᱜ ᱵᱚᱱ ᱧᱮᱞᱟ᱾ ᱦᱚᱸ, ᱢᱟ ᱛᱚᱵᱮ, ᱦᱮᱸ? ᱢᱟ ᱛᱚᱵᱮ, ᱢᱟ ᱛᱚᱵᱮ᱾ ᱢᱤᱭᱩᱡᱤᱠ ᱥᱴᱟᱨᱴ ᱯᱮ᱾ ᱢᱟᱞᱟ, ᱱᱚᱣᱟ ᱫᱚ ᱪᱮᱫ ᱫᱟᱜ ᱠᱟᱱᱟ? ᱡᱮᱛᱮᱧ ᱡᱚᱜᱮ ᱨᱮᱦᱚᱸ ᱵᱟᱝ ᱟᱸᱡᱮᱫᱚᱜ ᱠᱟᱱᱟ, ᱟᱨᱦᱚᱸ ᱥᱮᱛᱮᱧᱚᱜ ᱠᱟᱱᱟ᱾ ᱮ ᱜᱚ, ᱫᱮᱞᱟ ᱥᱮ, ᱫᱮᱞᱟ ᱥᱮ, ᱱᱚᱛᱮ ᱦᱮᱡ ᱞᱮᱱ ᱢᱮ᱾ ᱪᱮᱫ ᱪᱤᱠᱟᱹᱭ? ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱧᱮᱞ ᱢᱮᱥᱮ, ᱫᱟᱜ ᱚᱠᱟ ᱠᱷᱚᱱ ᱥᱮᱛᱮᱧᱚᱜ ᱠᱟᱱᱟ, ᱡᱮᱛᱮᱧ ᱡᱚᱜᱮ ᱨᱮᱦᱚᱸ ᱵᱟᱭ ᱤᱭᱟᱹ ᱪᱟᱵᱟᱜ ᱠᱟᱱᱟ᱾ ᱫᱟᱜ ᱫᱚ ᱜᱟᱰᱟ ᱨᱮ ᱢᱮᱱᱟᱜᱼᱟ᱾ ᱤᱧ ᱦᱟᱹᱠᱩ ᱥᱟᱵ ᱤᱧ ᱥᱮᱱᱚᱜ ᱠᱟᱱᱟ, ᱚᱸᱰᱮ ᱦᱟᱹᱠᱩ ᱢᱮᱱᱟᱜ ᱠᱚᱣᱟ᱾ ᱟᱨ ᱱᱚᱸᱰᱮ ᱫᱚ ᱪᱮᱫ ᱫᱟᱜ ᱱᱚᱣᱟ ᱫᱚ? ᱟᱨ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱫᱟᱜ ᱠᱟᱱᱟ᱾ ᱟᱢᱮᱢ ᱫᱩᱞ ᱠᱟᱜᱼᱟ, ᱵᱟᱢ ᱴᱷᱤᱠᱟᱹᱭᱟ? ᱤᱧ ᱫᱚ ᱵᱟᱹᱧ ᱫᱩᱞ ᱠᱟᱜᱼᱟ᱾ ᱥᱮᱛᱟᱜ ᱯᱟᱭᱟᱨ ᱨᱮᱫᱚ ᱚᱠᱟ ᱫᱟᱜ ᱫᱚᱧ ᱫᱩᱞᱟ? ᱥᱟᱹᱨᱤᱢ ᱞᱟᱹᱭ? ᱦᱳᱭ᱾ ᱡᱮᱛᱮᱢ ᱡᱚᱜᱮᱜᱼᱟ ᱟᱨᱦᱚᱸ ᱥᱮᱛᱮᱧᱚᱜ ᱠᱟᱱᱟ᱾ ᱵᱟᱝ ᱪᱟᱵᱟᱜ ᱠᱟᱱᱟ᱾ ᱟᱯᱮ ᱥᱮ ᱚᱠᱟ ᱠᱷᱚᱱ ᱥᱟᱹᱨᱤ ᱜᱮ ᱦᱤᱡᱩᱜ ᱠᱟᱱᱟ? ᱦᱟᱱᱮ ᱦᱟᱱᱛᱮ ᱠᱷᱚᱱ ᱪᱮᱫ ᱪᱚ᱾ No, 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 no. Oh no! ᱭᱟ, ᱛᱷᱚᱛᱚᱫ ᱛᱷᱚᱛᱚᱫ ᱜᱮ ᱥᱚ ᱠᱟᱱ ᱫᱚ᱾ ᱱᱚᱣᱟ ᱢᱟ ᱡᱚᱨᱭᱟ ᱞᱮᱠᱟ ᱥᱚ ᱠᱟᱱᱟ᱾ ᱢᱟᱹᱱᱢᱤ ᱫᱟᱜ ᱞᱮᱠᱟ ᱥᱚ ᱠᱟᱱ ᱫᱚ᱾ ᱯᱟᱞᱮ ᱱᱩᱭ ᱟᱞᱮᱭᱤᱡ ᱠᱚᱲᱟᱭ ᱯᱟᱨᱚᱢ ᱠᱟᱜᱼᱟ᱾ ᱮ ᱜᱚ, ᱪᱤᱠᱟᱹ ᱟᱠᱟᱱᱟ? ᱡᱚᱫ ᱢᱮ, ᱡᱚᱫ ᱢᱮ, ᱞᱚᱜᱚᱱ, ᱞᱚᱜᱚᱱ ᱡᱚᱫ ᱢᱮ᱾ ᱡᱚᱫ ᱢᱮ᱾ ᱟᱨ ᱛᱤ ᱛᱮᱢ ᱡᱚᱫ ᱠᱮᱫ? ᱟᱫᱚ ᱪᱮᱫ ᱠᱟᱱᱟ? Oh no! ᱱᱩᱭ ᱧᱮᱞᱮ ᱢᱮ, ᱱᱩᱭ ᱧᱮᱞᱮ ᱢᱮ᱾ ᱪᱮᱫ ᱠᱚᱛᱟᱨᱮ ᱠᱩᱠᱢᱩᱭᱟᱭ, ᱟᱫᱚ ᱦᱟᱸᱰᱮ ᱞᱟᱝ ᱫᱟᱜ ᱯᱚᱴᱚᱢᱚᱜᱼᱟ᱾ ᱯᱩᱨᱟᱹᱭ ᱫᱟᱜ ᱯᱚᱴᱚᱢᱮ, ᱚᱱᱟᱭ ᱡᱤ ᱦᱚᱪᱚᱧ ᱠᱟᱱᱟ᱾ ᱤᱥᱤ, ᱛᱚᱵᱮ ᱚᱱᱟᱜᱮᱭ ᱥᱟᱵ ᱟᱠᱟᱫᱟ᱾ ᱚᱱᱟᱜᱮᱢ ᱥᱟᱵ ᱠᱟᱱ ᱵᱟ ᱪᱮᱛᱟ, ᱚᱱᱟᱜᱮ ᱤᱧ ᱦᱚᱧ ᱡᱤ ᱠᱟᱣᱱᱟ᱾ ᱱᱚᱜᱼᱚᱭ ᱢᱟᱥᱮ ᱧᱮᱞ ᱢᱮ᱾ ᱮᱴᱟᱜ ᱜᱤᱧ ᱵᱩᱡᱷᱟᱹᱣ ᱦᱚᱪᱚ ᱠᱚᱣᱟ᱾ ᱮ ᱜᱚ, ᱦᱮᱸ? ᱦᱟᱱᱟ ᱱᱟᱣᱟ ᱟᱞᱚᱢ ᱩᱭᱦᱟᱹᱨᱟ, ᱟᱢ ᱥᱤᱫᱷᱟᱹ ᱪᱟᱞᱟᱜ ᱛᱮ ᱱᱩᱭ ᱠᱩᱠᱩ ᱜᱩᱲᱫᱟᱹᱣ ᱢᱮ᱾ ᱫᱩ, ᱫᱩ, ᱫᱩ᱾ ᱧᱩᱨᱩᱭᱟᱹᱧ ᱛᱚ? ᱫᱩ, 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 ᱠᱩᱠᱩ ᱧᱩᱨᱩᱭ ᱢᱮ᱾ No, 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 no. ᱭᱟ ᱦᱤᱞᱤ᱾ ᱪᱮᱫ? ᱥᱮᱛᱟᱜ ᱯᱮᱲᱟ ᱪᱮᱫ ᱤᱧ ᱠᱟᱹᱢᱤᱭᱟᱢ ᱞᱮᱠᱟ ᱢᱟᱥᱮᱢ ᱠᱩᱠᱩ ᱜᱩᱲᱫᱟᱹᱣᱤᱧ ᱠᱟᱱ ᱫᱚ? ᱥᱮᱛᱟᱜ ᱮᱢ ᱠᱟᱱᱟ, ᱱᱤᱛ ᱦᱚᱸ ᱥᱮᱛᱟᱜ ᱮᱢ ᱠᱟᱱᱟ᱾ ᱱᱚᱰᱮ ᱡᱮᱢ ᱫᱟᱜ ᱠᱮᱫ ᱫᱚ᱾ ᱫᱟᱜ ᱠᱮᱜᱼᱟᱹᱧ? ᱟᱫᱚ? ᱦᱮᱴ, ᱫᱟᱜ ᱠᱚᱫᱚ ᱵᱟᱝᱟ ᱦᱤᱞᱤ᱾ ᱤᱧ ᱯᱨᱟᱭ ᱠᱩᱠᱢᱩ ᱛᱮ ᱢᱤᱫᱴᱟᱝ ᱠᱩᱲᱤ ᱥᱟᱞᱟᱜ, ᱟᱹᱰᱤ ᱪᱮᱦᱨᱟ ᱠᱩᱲᱤ ᱥᱟᱞᱟᱜ, ᱟᱹᱰᱤ ᱪᱮᱦᱨᱟ ᱠᱩᱲᱤ ᱥᱟᱞᱟᱜ ᱤᱧ ᱰᱮᱱᱥ ᱠᱮᱜᱼᱟ᱾ ᱰᱮᱱᱥ ᱠᱮᱜᱼᱟᱹᱧ, ᱰᱮᱱᱥ ᱠᱮᱜᱼᱟᱹᱧ, ᱞᱟᱸᱜᱟᱭᱮᱱ ᱛᱮ ᱫᱟᱜ ᱤᱧ ᱧᱩ ᱠᱮᱜᱼᱟ᱾ ᱚᱱᱟ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱟᱨᱦᱚᱸ ᱚᱱᱟ ᱠᱩᱠᱢᱩ ᱜᱮᱢ ᱧᱮᱞ ᱠᱮᱜᱼᱟ, ᱟᱨᱦᱚᱸ ᱛᱮᱦᱮᱧ ᱦᱚᱸ ᱚᱱᱠᱟᱱᱟᱜ ᱜᱮᱢ ᱧᱮᱞ ᱠᱮᱜᱼᱟ᱾ ᱦᱮᱸ? ᱫᱟᱫᱟ, ᱢᱟᱱᱮ, ᱫᱟᱫᱟ, ᱵᱟᱲᱟᱭᱟᱢ, ᱫᱟᱫᱟ, ᱵᱟᱲᱟᱭᱟᱢ? ᱦᱮᱸ᱾ ᱟᱢ ᱥᱮ ᱯᱩᱨᱟᱹ ᱦᱮᱸᱫᱮ ᱠᱳᱴ ᱦᱚᱨᱚᱜ ᱠᱟᱛᱮ ᱚᱸᱰᱮ ᱫᱚᱢ ᱮᱞᱟᱣᱩᱱᱥ ᱮᱫ ᱛᱟᱦᱮᱸᱫ ᱚᱱᱟ ᱥᱴᱮᱡᱽ ᱨᱮ, ᱟᱨ ᱦᱤᱞᱤ ᱫᱚ ᱯᱩᱨᱟᱹ ᱧᱮᱧᱮᱞᱮ ᱫᱩᱲᱩᱵ ᱟᱠᱟᱱᱟ᱾ ᱟᱪᱪᱷᱟ, ᱟᱨ ᱟᱢ ᱫᱚ ᱫᱟᱜ ᱮᱢ ᱧᱩ ᱠᱮᱜᱼᱟ ᱥᱮ ᱪᱮᱫ ᱮᱢ ᱞᱟᱹᱭ? ᱤᱧ ᱫᱚ ᱫᱟᱜ ᱤᱧ ᱧᱩ ᱜᱚᱫ ᱠᱟᱫᱟ᱾ ᱢᱩᱪᱟᱹᱫ ᱨᱮ? ᱢᱩᱪᱟᱹᱫ ᱨᱮ ᱫᱟᱜ ᱤᱧ ᱧᱩ ᱠᱮᱜᱼᱟ, ᱚᱱᱟ ᱜᱮ ᱟᱫᱚ ᱱᱚᱰᱮ ᱫᱚ ᱞᱤᱸᱡᱤ ᱟᱠᱟᱱᱟ᱾ ᱱᱚᱰᱮ ᱡᱟᱦᱟᱸ ᱞᱤᱸᱡᱤᱭᱮᱱᱟ, ᱚᱱᱟ ᱫᱚ ᱚᱱᱮ ᱡᱮᱢ ᱧᱩ ᱞᱮᱫ ᱫᱚ, ᱚᱱᱮ ᱚᱱᱟ᱾ ᱚᱱᱟ ᱱᱚᱰᱮ ᱫᱚ ᱞᱤᱸᱡᱤ ᱟᱬᱜᱚ᱾ ᱟᱪᱪᱷᱟ, ᱢᱚᱪᱟ ᱛᱮᱠᱚ ᱧᱩᱭᱟ? ᱧᱩᱭᱟᱠᱚ᱾ ᱟᱫᱚ ᱱᱚᱣᱟ ᱢᱟ ᱮᱴᱟᱜ ᱥᱮᱱ ᱛᱮ ᱞᱤᱠ ᱮᱱ ᱛᱟᱢ ᱫᱚ᱾ ᱵᱟᱝᱟ, ᱱᱚᱰᱮ ᱱᱚᱝᱠᱟᱧ ᱡᱩᱠᱟ, ᱟᱫᱚ ᱱᱚᱰᱮ ᱛᱮ ᱧᱩᱨ ᱮᱱᱟ᱾ ᱚᱸᱰᱮ ᱛᱮᱜᱮ᱾ ᱟᱫᱚ ᱚᱸᱰᱮ ᱛᱮ᱾ ᱱᱚᱝᱠᱟ ᱛᱮᱫᱚ ᱪᱮᱫᱟᱜ ᱡᱚᱨᱚᱭᱮᱱᱟ? ᱩᱱᱤ ᱫᱚ ᱱᱚᱰᱮ ᱛᱮᱜᱮ ᱞᱟᱹᱭᱮᱜᱼᱟᱭ, ᱠᱩᱠᱢᱩᱭᱮᱫ ᱟᱢ, ᱠᱩᱠᱢᱩᱭᱮᱫ ᱟᱢ ᱱᱚᱰᱮ ᱵᱟᱝ, ᱠᱩᱠᱢᱩᱭᱮᱫ ᱟᱢ᱾ ᱠᱩᱠᱢᱩ ᱛᱮ ᱧᱮᱞᱮᱫ ᱛᱮ ᱱᱟᱰᱮ ᱫᱟᱜ ᱯᱚᱴᱚᱢᱚᱜ ᱠᱟᱱᱟ, ᱱᱚᱰᱮᱧ ᱤᱫᱤ ᱠᱮᱫ ᱫᱚᱧ ᱴᱷᱤᱠᱟᱹ ᱠᱮᱫ ᱫᱚ, ᱟᱢᱮᱢ ᱫᱟᱜ ᱯᱚᱴᱚᱢ ᱟᱠᱟᱱᱟ᱾ ᱱᱩᱭ ᱟᱨᱦᱚᱸᱭ ᱥᱟᱵ ᱟᱱᱟᱭ᱾ ᱤᱧᱟᱜ ᱫᱟᱜ ᱟᱵᱮᱱ ᱵᱮᱱ ᱥᱟᱵ ᱠᱮᱭᱟ? ᱟᱫᱚ? ᱟᱨ ᱵᱮᱱ ᱡᱤ ᱠᱮᱭᱟ? ᱟᱫᱚ? ᱱᱟᱯᱟᱭ ᱮᱱᱟ, ᱟᱹᱰᱤ ᱵᱮᱥ ᱥᱚ ᱠᱟᱱ ᱛᱤᱧᱟ᱾ ᱟᱹᱰᱤ ᱵᱮᱥ, ᱟᱹᱰᱤ ᱵᱮᱥ᱾ ᱟᱢ ᱫᱚ ᱥᱮᱱᱚᱜ ᱢᱮ ᱱᱤᱛᱚᱜ, ᱥᱤᱫᱷᱟᱹ ᱦᱩᱛᱩᱢ ᱯᱷᱟᱨᱪᱟ ᱦᱤᱡᱩᱜ ᱢᱮ ᱟᱨ ᱠᱟᱹᱢᱤ ᱜᱚᱲᱚᱣᱟᱹᱧ ᱢᱮ᱾ ᱫᱩ᱾ ᱦᱳᱭ, ᱛᱚᱵᱮᱧ ᱪᱟᱞᱟᱜ ᱠᱟᱱᱟ᱾ ᱪᱟᱞᱟᱜ ᱢᱮ ᱫᱩ᱾ ᱥᱮᱛᱟᱜ ᱨᱮ ᱜᱮᱸᱫᱟᱞᱤᱧ᱾ ᱥᱮᱛᱟᱜᱚᱜ ᱠᱟᱱᱟ᱾ No, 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 no. ᱭᱟ, ᱤᱧ ᱫᱟᱫᱟ, ᱤᱧ ᱦᱚᱸᱞᱤᱧ ᱞᱟᱹᱭ ᱟᱹᱠᱤᱱᱟ ᱥᱮ ᱪᱮᱫ? ᱮᱸᱜᱟᱛᱮ ᱱᱩᱱᱟᱹᱜ ᱪᱮᱦᱨᱟ ᱠᱩᱲᱤ, ᱢᱟᱱᱮ ᱡᱟᱦᱟᱸᱭ ᱠᱩᱠᱢᱩ ᱛᱮᱧ ᱧᱟᱢ ᱞᱮᱫᱟ, ᱱᱩᱭ ᱢᱟ ᱧᱟᱢ ᱩᱛᱟᱹᱨ ᱠᱮᱫᱮ ᱫᱚ᱾ ᱵᱟᱝᱟ, ᱦᱟᱯᱮᱧ ᱞᱟᱹᱭ ᱟᱹᱠᱤᱱ ᱨᱮᱜᱮ᱾ ᱟ ᱫᱟᱫᱟ, ᱮ ᱦᱤᱞᱤ᱾ Oh no! ᱮ ᱜᱚ᱾ ᱪᱮᱫ? ᱟᱸᱡᱚᱢ ᱢᱮ, ᱵᱚᱦᱚᱜ ᱟᱞᱚᱢ ᱪᱟᱯᱚᱜᱼᱟ᱾ ᱵᱟᱹᱵᱩ ᱫᱚ ᱢᱤᱫᱴᱟᱝ ᱠᱟᱹᱢᱤ ᱞᱟᱝ ᱧᱟᱢᱟ᱾ ᱠᱟᱹᱢᱤ? ᱪᱮᱫ ᱠᱟᱹᱢᱤ? ᱠᱟᱹᱢᱤ ᱞᱟᱝ ᱧᱟᱢᱟᱭ ᱠᱷᱟᱱ ᱫᱚ ᱯᱟᱞᱮ ᱴᱷᱤᱠ ᱰᱟᱦᱟᱨ ᱛᱮ ᱦᱤᱡᱩᱜᱼᱟᱭ, ᱟᱨ ᱵᱟᱝᱠᱷᱟᱱ ᱫᱚ ᱱᱚᱜᱼᱚ ᱱᱚᱝᱠᱟ ᱱᱩᱭ ᱫᱚ ᱠᱩᱠᱢᱩ ᱧᱮᱞ ᱧᱮᱞ ᱛᱮᱜᱮ ᱦᱟᱲᱟᱢ ᱪᱟᱵᱟᱜᱼᱟ᱾ ᱦᱳᱭ᱾ ᱵᱩᱡᱷᱟᱹᱣ? ᱵᱟᱠᱷᱟᱡ ᱫᱚ ᱦᱚᱨ ᱠᱚᱨᱮ ᱡᱟᱦᱟᱸᱭ ᱠᱚᱠᱚ ᱧᱟᱢᱤᱧᱟ, ᱞᱟᱹᱭᱟ ᱠᱚ, "ᱭᱟ, ᱟᱢ ᱠᱷᱚᱱ ᱦᱩᱰᱤᱧᱤᱡ ᱫᱚ ᱪᱮᱫ ᱠᱟᱹᱢᱤ ᱦᱚᱸ ᱵᱟᱢ ᱧᱟᱢᱟ ᱞᱮᱭᱟ, ᱟᱢ ᱫᱚ ᱜᱚᱴᱟᱢ ᱠᱟᱹᱢᱤᱭᱮᱫᱼᱟ, ᱩᱱᱤ ᱡᱟᱦᱟᱱᱟᱜ ᱠᱟᱹᱢᱤ ᱜᱮ ᱵᱟᱢ ᱢᱮᱥᱚ ᱞᱮᱫᱟ᱾" ᱵᱟᱝ ᱵᱟᱹᱲᱤᱭᱟᱹ ᱞᱮᱠᱟ᱾ ᱟᱫᱚ ᱤᱧ ᱫᱚ ᱡᱷᱚᱛᱚ ᱠᱟᱹᱢᱤᱧ ᱵᱟᱲᱟᱭᱟ, ᱯᱟᱠᱟ ᱠᱟᱹᱢᱤᱧ ᱵᱟᱲᱟᱭᱟ, ᱵᱟᱹᱫᱽ ᱠᱟᱹᱢᱤᱧ ᱵᱟᱲᱟᱭᱟ, ᱦᱟᱹᱠᱩ ᱥᱟᱵ ᱦᱚᱸᱧ ᱵᱟᱲᱟᱭᱟ᱾ ᱦᱳᱭ᱾ ᱟᱨᱦᱚᱸ ᱡᱤᱞ ᱩᱛᱩ ᱦᱚᱸᱧ ᱵᱟᱲᱟᱭᱟ᱾ ᱵᱟᱹᱵᱩ ᱢᱟ ᱦᱟᱹᱠᱩ ᱥᱟᱵ ᱦᱚᱸ ᱵᱟᱭ ᱪᱷᱟᱲᱟ᱾ ᱚᱱᱟ ᱦᱚᱸ ᱵᱟᱭ ᱵᱟᱲᱟᱭᱟ, ᱡᱤᱞ ᱩᱛᱩ ᱦᱚᱸ ᱵᱟᱭ ᱵᱟᱲᱟᱭᱟ, ᱨᱚᱸᱜᱚ ᱜᱚᱫ ᱠᱟᱜᱼᱟ᱾ ᱫᱟᱠᱟ ᱪᱚᱸᱫᱟ ᱠᱚᱦᱚᱸ ᱤᱧ ᱫᱚᱧ ᱵᱟᱲᱟᱭᱟ᱾ ᱵᱩᱡᱷᱟᱹᱣ, ᱤᱧ ᱫᱚ ᱡᱷᱚᱛᱚ ᱠᱟᱹᱢᱤᱧ ᱵᱟᱲᱟᱭᱟ᱾ ᱮᱫᱟ, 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 ᱫᱮᱥᱮ, ᱫᱮᱥᱮ, ᱥᱟᱵᱤᱱ, ᱥᱟᱵᱤᱱ, ᱟᱹᱰᱤ ᱢᱟᱨᱟᱝ, ᱟᱹᱰᱤ ᱢᱟᱨᱟᱝ ᱠᱟᱛᱷᱟ, ᱟᱹᱰᱤ ᱢᱟᱨᱟᱝ ᱠᱟᱛᱷᱟ᱾ ᱟᱯᱮ ᱴᱷᱮᱞᱟᱣ ᱥᱟᱢ ᱧᱩᱨ ᱦᱚᱪᱚ ᱩᱱᱟᱹᱜ ᱢᱟᱨᱟᱝ ᱠᱟᱛᱷᱟ? ᱥᱚᱵᱚᱫ ᱦᱚᱪᱚ ᱠᱤᱧᱟᱹ ᱦᱩᱱᱟᱹᱝ᱾ ᱦᱮᱸ? ᱟᱢ ᱥᱚᱵᱚᱫᱚᱜ ᱠᱟᱱ ᱢᱮᱱᱛᱮ? ᱦᱮᱸ? ᱟᱢ ᱚᱱᱛᱮᱢ ᱜᱷᱚᱞᱴᱟᱣ ᱠᱟᱱ ᱛᱟᱦᱮᱸᱫ? ᱟᱹᱵᱤᱱᱟᱜ ᱜᱷᱚᱞᱴᱟ ᱠᱚᱫᱚ ᱡᱟᱦᱟᱸ ᱠᱟᱱ ᱜᱮ, ᱤᱧᱟᱹᱜ ᱩᱱᱟᱹᱜ ᱢᱟᱨᱟᱝ ᱦᱟᱯᱮ, ᱦᱟᱯᱮ, ᱛᱤᱱ ᱢᱟᱨᱟᱝ? ᱵᱮᱥ ᱵᱮᱥ ᱛᱮ ᱞᱟᱹᱭ ᱢᱮ, ᱛᱤᱱ ᱢᱟᱨᱟᱝ? ᱩᱱᱟᱹᱜ ᱢᱟᱨᱟᱝ ᱠᱟᱛᱷᱟ᱾ ᱫᱩᱲᱩᱵ ᱠᱟᱛᱮ ᱞᱟᱹᱭ ᱢᱮ᱾ ᱫᱩᱲᱩᱵ ᱠᱟᱛᱮ ᱞᱟᱹᱭ ᱢᱮ᱾ ᱟᱫᱚ ᱩᱱᱟᱹᱜ ᱢᱟᱨᱟᱝ ᱠᱟᱛᱷᱟ ᱫᱚ ᱫᱩᱲᱩᱵ ᱠᱟᱛᱮ ᱞᱤᱧ ᱞᱟᱹᱭ ᱫᱟᱲᱮᱭᱟᱜᱼᱟ? ᱪᱮᱫ ᱠᱟᱛᱷᱟ ᱠᱟᱱᱟ? ᱪᱮᱫ ᱠᱟᱛᱷᱟ? ᱦᱟᱯᱮ, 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 ᱟᱸᱡᱚᱢ ᱵᱤᱱ, ᱦᱮᱸ? ᱚᱱᱮ ᱡᱚ ᱤᱧ ᱜᱤᱛᱤᱡ ᱞᱮᱱ ᱫᱚᱧ, ᱡᱟᱦᱟᱸ ᱠᱩᱠᱢᱩᱧ ᱧᱮᱞᱮᱫ ᱛᱟᱦᱮᱸᱫ᱾ ᱫᱟᱜ ᱠᱚᱴᱟ ᱢᱮᱱᱟᱜᱼᱟ᱾ ᱡᱟᱦᱟᱸ ᱠᱩᱠᱢᱩ ᱛᱮ ᱡᱟᱦᱟᱸᱭ ᱠᱩᱲᱤᱧ ᱧᱮᱞᱮ ᱠᱟᱱ ᱛᱟᱦᱮᱸᱫ᱾ ᱪᱤᱠᱟᱹᱭᱮᱱᱟ? ᱭᱟ, ᱩᱱᱤ ᱠᱩᱲᱤᱧ ᱧᱮᱞ ᱠᱮᱫᱮᱭᱟ᱾ ᱚᱠᱟᱨᱮ? ᱚᱠᱟᱨᱮ, ᱚᱠᱟᱨᱮ? ᱟᱨᱦᱚᱸ? ᱠᱚᱞ ᱵᱩᱴᱟᱹ ᱨᱮ᱾ ᱟᱨᱦᱚᱸ ᱠᱩᱠᱢᱩᱢ ᱧᱮᱞ ᱠᱮᱫᱟ? ᱵᱟᱝᱜᱮ᱾ ᱟᱫᱚ? ᱥᱟᱹᱨᱤ ᱛᱮ ᱠᱚᱞ ᱵᱩᱴᱟᱹ ᱨᱮ ᱩᱱᱤ ᱠᱩᱲᱤᱧ ᱧᱮᱞ ᱠᱮᱫᱮᱭᱟ᱾ ᱭᱟ, ᱚᱨ ᱵᱮᱨᱮᱫ ᱤᱧ ᱢᱮ᱾ ᱨᱟᱠᱟᱵ ᱢᱮ, ᱨᱟᱠᱟᱵ ᱢᱮ᱾ ᱟᱨ ᱫᱩᱥᱨᱟᱹ ᱦᱟᱸᱜ ᱨᱟᱠᱟᱵ ᱢᱮ᱾ ᱫᱩᱥᱨᱟᱹ ᱨᱟᱠᱟᱵ ᱢᱮ, ᱫᱩᱥᱨᱟᱹ ᱨᱟᱠᱟᱵ ᱢᱮ᱾ ᱟᱨ ᱫᱩᱥᱨᱟᱹᱢ ᱨᱟᱠᱟᱵ ᱮᱭᱟ, ᱦᱮᱸ? ᱨᱟᱠᱟᱵ ᱢᱮ, ᱨᱟᱠᱟᱵ ᱢᱮ᱾ ᱮ ᱜᱚ, ᱱᱩᱭ ᱫᱚᱢ ᱜᱚᱡ ᱮᱭᱟ ᱥᱮ ᱪᱮᱫ? ᱪᱮᱫᱟᱜ ᱵᱮᱱ ᱫᱟᱞᱤᱧ ᱠᱟᱱᱟ ᱢᱟᱥᱮ? ᱟᱸᱡᱚᱢ ᱢᱮ, ᱠᱩᱠᱢᱩ ᱠᱩᱲᱤ ᱫᱚ ᱠᱩᱠᱢᱩ ᱨᱮᱜᱮ ᱠᱚ ᱧᱮᱞ ᱧᱟᱢᱚᱜᱼᱟ, ᱥᱟᱹᱨᱤ ᱨᱮᱫᱚ ᱵᱟᱠᱚ ᱧᱮᱞᱚᱜᱼᱟ᱾ ᱟᱨ ᱟᱢᱮᱢ ᱞᱟᱹᱭᱮᱜᱼᱟ ᱠᱚᱞ ᱵᱩᱴᱟᱹ ᱨᱮᱢ ᱧᱮᱞ ᱠᱮᱫ, ᱟᱹᱞᱤᱧ ᱫᱚ ᱪᱤᱞᱤ ᱤᱭᱟᱹᱢ ᱵᱷᱟᱹᱵᱤ ᱠᱮᱫ ᱞᱤᱧᱟ? ᱤᱧ ᱰᱟᱹᱝᱨᱤ ᱢᱮᱨᱚᱢᱮᱢ ᱵᱷᱟᱹᱵᱤ ᱠᱮᱫ? ᱮᱭᱟ, ᱰᱟᱹᱝᱨᱤ ᱢᱮᱨᱚᱢ ᱫᱚ ᱵᱟᱝᱟ᱾ ᱟᱫᱚ? ᱤᱧᱟᱜ ᱱᱚᱣᱟ ᱵᱟᱨᱭᱟ ᱢᱮᱫ ᱛᱮ ᱯᱩᱨᱟᱹᱧ ᱧᱮᱞ ᱟᱠᱟᱫᱟ, ᱩᱱᱤ ᱠᱩᱲᱤ ᱩᱛᱟᱹᱨ ᱠᱟᱱᱟᱭ᱾ ᱮ ᱵᱟᱹᱵᱩ, ᱥᱟᱹᱨᱤ᱾ ᱠᱩᱠᱢᱩ ᱫᱚ ᱵᱟᱭ ᱥᱟᱹᱨᱤᱜᱼᱟ, ᱵᱟᱲᱟᱭᱟᱢ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱢᱮᱢ ᱞᱟᱹᱭᱮᱫᱼᱟ ᱛᱚ ᱡᱚᱠᱷᱚᱱ, ᱪᱚᱞᱚ, ᱪᱚᱞᱚ, ᱪᱚᱞᱚ᱾ ᱪᱚᱞᱚ ᱥᱮ ᱵᱚ ᱪᱟᱞᱟᱜᱼᱟ᱾ ᱫᱮᱞᱟ ᱦᱤᱡᱩᱜ ᱵᱤᱱ᱾ ᱵᱟᱝ ᱠᱟᱱᱟ᱾ ᱫᱟᱞᱤᱧ ᱵᱤᱱ, ᱫᱟᱞᱤᱧ ᱵᱤᱱ ᱤᱧ᱾ ᱪᱚᱞᱚ᱾ ᱪᱚᱞᱚ᱾ ᱫᱮᱞᱟ, ᱫᱮᱞᱟ ᱞᱚᱜᱚᱱ, ᱫᱮᱞᱟ᱾ ᱩᱠᱩᱨ ᱭᱟ, ᱚᱠᱚᱭ ᱠᱩᱲᱤ ᱢᱟᱥᱮ ᱫᱮᱠᱷᱟᱣ ᱞᱤᱧ ᱢᱮ᱾ ᱭᱟ, ᱩᱱᱤ ᱫᱚ ᱩᱱᱤ ᱠᱩᱲᱤ᱾ ᱭᱟ, ᱩᱱᱟᱹᱜ ᱨᱳᱢᱟᱱᱴᱤᱠ ᱜᱮᱭᱟᱭ ᱞᱟᱸᱫᱟ ᱦᱟᱹᱛᱤᱧ ᱫᱚ᱾ ᱩᱱᱤ ᱧᱮᱞ ᱛᱮ᱾ ᱩᱱᱤ? ᱩᱱᱤ ᱧᱮᱞ ᱛᱮᱢ ᱞᱟᱸᱫᱟ ᱠᱮᱫ? ᱩᱱᱤ ᱫᱚ ᱩᱱᱤ ᱠᱩᱲᱤ᱾ ᱦᱳᱭ, ᱦᱳᱭ, ᱩᱱᱤ ᱧᱮᱞ ᱛᱮᱢ ᱞᱟᱸᱫᱟ ᱠᱮᱫ᱾ ᱩᱱᱤ ᱫᱚ ᱠᱩᱲᱤ ᱠᱟᱱᱟᱭ᱾ ᱟᱫᱚ ᱛᱚᱵᱮ? ᱠᱩᱲᱤ ᱠᱟᱱᱟᱭ᱾ ᱟᱫᱚ ᱛᱚᱵᱮ? ᱮ ᱜᱚ, ᱢᱟᱥᱮ ᱵᱮᱥ ᱴᱷᱤᱠ ᱠᱚᱭᱚᱜ ᱢᱮᱥᱮ᱾ ᱤᱧ ᱵᱚᱛᱚᱨ ᱮᱱᱟ ᱩᱱᱤ ᱧᱮᱞ ᱛᱮ ᱢᱟ᱾ ᱤᱧ ᱦᱚᱸᱧ ᱵᱚᱛᱚᱨ ᱮᱱᱟ᱾ ᱟᱸᱡᱚᱢ ᱢᱮᱥᱮ, ᱩᱱᱤ ᱠᱩᱲᱤ ᱠᱟᱱᱟᱭ ᱵᱟ? ᱮ, ᱠᱩᱲᱤ ᱠᱟᱱᱟᱭ, ᱤᱧ ᱧᱟᱯᱟᱢ ᱠᱟᱛᱮᱧ ᱦᱮᱡ ᱟᱠᱟᱱᱟ ᱯᱨᱟ᱾ ᱭᱟ, ᱠᱩᱲᱤ ᱫᱚ ᱵᱟᱝ ᱠᱟᱱᱟᱭ, ᱵᱚᱛᱚᱨ ᱜᱮ ᱧᱮᱞᱚᱜ ᱠᱟᱱᱟᱭ, ᱠᱩᱲᱤ ᱫᱚ ᱵᱟᱝ ᱠᱟᱱᱟᱭ᱾ ᱠᱩᱲᱤ ᱫᱚ ᱵᱟᱝ ᱠᱟᱱᱟ? ᱩᱦᱩᱸ᱾ ᱪᱮᱫ ᱞᱮᱠᱟ ᱵᱤᱱ ᱵᱮᱸᱜᱮᱫ ᱵᱟᱲᱟ ᱠᱮᱭᱟ? ᱦᱟᱯᱮ, ᱤᱧ ᱛᱮᱫ ᱛᱮ ᱤᱧ ᱧᱮᱞ ᱟᱹᱜᱩ ᱞᱮᱜᱮ ᱫᱩᱥᱨᱟᱹ᱾ ᱫᱩ ᱧᱮᱞ ᱟᱹᱜᱩᱭ ᱢᱮ ᱥᱩᱨ ᱠᱷᱚᱡ᱾ No, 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 no. ᱭᱟ, ᱢᱮᱫ ᱠᱚ ᱡᱩᱢ ᱠᱟᱛᱮᱧ ᱠᱚᱭᱚᱜ ᱠᱮᱫᱟ, ᱩᱱᱤ ᱠᱩᱲᱤ ᱩᱛᱟᱹᱨ ᱠᱟᱱᱟᱭ᱾ ᱯᱩᱨᱟᱹ ᱥᱩᱨ ᱠᱷᱚᱱ᱾ ᱯᱩᱨᱟᱹ ᱥᱩᱨ ᱠᱷᱚᱱᱤᱧ ᱠᱚᱭᱚᱜ ᱠᱮᱫᱟ, ᱱᱚᱝᱠᱟ, ᱵᱷᱤᱲᱟᱹ ᱵᱷᱤᱲᱟᱹ᱾ ᱱᱚᱝᱠᱟᱭ ᱞᱟᱸᱫᱟ᱾ ᱢᱩᱞᱩᱡ ᱢᱩᱪᱩᱨᱤ ᱞᱟᱸᱫᱟ ᱟᱹᱫᱤᱧᱟ ᱤᱧᱟᱹᱜ᱾ ᱪᱮᱫᱟᱜ ᱮᱢ ᱫᱟᱞᱤᱧ ᱠᱟᱱᱟ? ᱫᱟᱞ ᱜᱚᱡ ᱢᱤᱭᱟᱹᱧ, ᱵᱟᱲᱟᱭᱟ? ᱪᱮᱫ ᱠᱷᱟᱹᱛᱤᱨᱮᱢ ᱫᱟᱞᱤᱧ ᱠᱟᱱᱟ? ᱩᱱᱤ ᱠᱩᱲᱤ ᱫᱚᱥᱟᱭ ᱠᱟᱱᱟᱭ, ᱩᱱᱤ ᱠᱩᱲᱤ ᱫᱚᱥᱟᱭ ᱠᱟᱱᱟᱭ᱾ ᱟᱯᱮ ᱫᱩᱥᱨᱟᱹ ᱧᱮᱞ ᱦᱚᱪᱚ ᱞᱤᱧ ᱢᱮ, ᱫᱩᱥᱨᱟᱹ ᱧᱮᱞ ᱦᱚᱪᱚ ᱞᱤᱧ ᱢᱮ᱾ ᱢᱟᱥᱮ ᱧᱮᱞᱮ ᱵᱤᱱ ᱢᱟ᱾ ᱱᱚᱛᱮ ᱨᱮ ᱛᱤᱸᱜᱩᱱ ᱢᱮ᱾ ᱧᱮᱞᱮ ᱵᱤᱱ᱾ No, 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 no. ᱩᱱᱤ ᱵᱚᱛᱚᱨ ᱜᱮ ᱧᱮᱞᱚᱜ ᱠᱟᱱᱟ᱾ ᱟᱹᱰᱤ ᱵᱚᱛᱚᱨ ᱜᱮ᱾ ᱭᱟ, ᱩᱱᱤ ᱫᱚ ᱜᱟᱯᱟ ᱢᱮᱭᱟᱝ ᱮ ᱜᱩᱡᱩᱜ ᱟᱭ, ᱟᱵᱚ ᱟᱹᱛᱩ ᱨᱤᱱᱤᱡ ᱩᱱᱤ ᱜᱚᱲᱚᱢ ᱵᱩᱰᱷᱤ ᱠᱟᱱᱟᱭ᱾ ᱭᱟ, ᱜᱚᱲᱚᱢ ᱵᱩᱰᱷᱤ ᱫᱚ ᱵᱟᱝᱟ, ᱩᱱᱤ ᱫᱚᱭ ᱠᱩᱲᱤ ᱠᱟᱱᱟ᱾ ᱡᱟᱦᱟᱸᱭ ᱥᱟᱞᱟᱜ ᱤᱧ ᱥᱴᱮᱡᱽ ᱨᱮ ᱠᱷᱟᱹᱞᱤ ᱱᱟᱜ ᱤᱧ ᱮᱱᱮᱡ ᱠᱟᱱ ᱛᱟᱦᱮᱸ, ᱫᱤᱞ ᱤᱧᱟᱹᱜ ᱫᱤᱣᱟᱱᱟᱭᱮᱱᱟ᱾ ᱟᱸᱡᱚᱢ ᱢᱮ, ᱠᱩᱠᱢᱩ ᱛᱮᱢ ᱟᱢ ᱫᱚᱢ ᱯᱟᱜᱚᱞ ᱟᱠᱟᱱᱟ᱾ ᱱᱚᱰᱮ ᱰᱟᱴᱟ ᱵᱟᱹᱱᱩᱜ ᱛᱟᱭ ᱫᱚ ᱵᱟᱢ ᱧᱮᱞ ᱠᱟᱱᱟ? ᱡᱚᱛᱚ ᱰᱟᱴᱟ ᱛᱟᱭ ᱢᱮᱱᱟᱜᱼᱟ᱾ ᱦᱤᱡᱩᱜ ᱵᱤᱱ ᱥᱮ ᱫᱮᱞᱟ, ᱦᱤᱡᱩᱜ ᱵᱤᱱ ᱫᱮᱞᱟ, ᱤᱧ ᱥᱟᱞᱟᱜ ᱫᱮᱞᱟ, ᱦᱤᱡᱩᱜ ᱵᱤᱱ ᱫᱮᱞᱟ᱾ ᱤᱭᱟᱹ, ᱢᱟ, ᱧᱮᱞᱮ ᱵᱤᱱ, ᱧᱮᱞᱮ ᱵᱤᱱ, ᱢᱟ, ᱧᱮᱞᱮ ᱵᱤᱱ᱾ No, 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 no. ᱮ ᱵᱟᱹᱵᱩ, ᱪᱮᱫ ᱱᱚᱝᱠᱟ ᱫᱚᱯᱮ ᱠᱚᱭᱚᱜ? ᱦᱟᱯᱮ, ᱦᱟᱯᱮ, ᱜᱚᱲᱚᱢ ᱵᱩᱰᱷᱤ, ᱦᱟᱯᱮ, ᱦᱟᱯᱮ, ᱛᱷᱤᱨ ᱢᱮ᱾ ᱟᱞᱚᱢ ᱰᱷᱮᱠᱚᱡᱟ, ᱟᱞᱚᱢ ᱰᱷᱮᱠᱚᱡᱟ᱾ ᱪᱮᱫ ᱞᱮ ᱠᱚᱭᱚᱜᱮᱫ ᱢᱮᱭᱟ ᱵᱟ? ᱦᱳᱭ᱾ ᱮ ᱜᱚᱲᱚᱢ ᱵᱩᱰᱷᱤ, ᱪᱮᱫ ᱤᱧ ᱞᱟᱹᱭᱟ? ᱱᱩᱭ ᱵᱟᱹᱵᱩ ᱛᱟᱞᱮ ᱧᱮᱞ ᱜᱮ ᱵᱟᱭ ᱧᱮᱞ ᱴᱷᱤᱠᱟᱹᱭᱮᱫ ᱢᱮᱭᱟ᱾ ᱮᱭ, ᱠᱚᱭᱚᱜ ᱟᱭ ᱢᱮᱥᱮ, ᱵᱮᱥ ᱴᱷᱤᱠ ᱠᱚᱭᱚᱜ ᱟᱭ ᱢᱮ᱾ ᱵᱮᱥ ᱴᱷᱤᱠ ᱠᱚᱭᱚᱜ ᱟᱭ ᱢᱮ, ᱢᱮᱫ ᱯᱩᱴᱷᱩᱡ ᱟᱛᱮ ᱠᱚᱭᱚᱜ ᱜᱚᱲᱚᱢ ᱵᱩᱰᱷᱤ ᱠᱟᱱᱟᱭ, ᱵᱟᱢ ᱴᱷᱤᱠᱟᱹᱭ ᱠᱟᱱᱟ? ᱵᱮᱥ ᱴᱷᱤᱠ ᱠᱚᱭᱚᱜ ᱟᱭ ᱢᱮ᱾ ᱪᱤᱠᱟᱢ ᱪᱟᱯᱚ ᱵᱟᱲᱟᱭᱤᱧ ᱠᱟᱱᱟ? ᱧᱮᱞ ᱴᱷᱤᱠᱟᱹ ᱠᱮᱫᱮᱭᱟᱢ? ᱧᱮᱞ ᱴᱷᱤᱠᱟᱹ ᱠᱮᱫᱮᱭᱟᱢ ᱥᱮ ᱵᱟᱝᱟ? ᱧᱮᱞ ᱴᱷᱤᱠᱟᱹ ᱠᱮᱫᱮᱭᱟᱢ ᱥᱮ ᱵᱟᱝᱟ? ᱦᱮᱸ? ᱛᱤᱸᱜᱩᱱ ᱢᱮ ᱱᱚᱰᱮ᱾ ᱪᱮᱫᱟᱜ ᱯᱮ ᱫᱟᱞᱮ ᱠᱟᱱᱟ? ᱮ ᱜᱚᱲᱚᱢ ᱵᱩᱰᱷᱤ, ᱮᱱᱟᱝ ᱠᱷᱚᱱ, ᱦᱮᱸ, ᱟᱞᱚᱢ ᱰᱷᱮᱠᱚᱡᱟ ᱟᱯᱮ᱾ ᱮᱱᱟᱝ ᱠᱷᱚᱱᱮ ᱢᱮᱛᱟᱞᱤᱧ ᱠᱟᱱᱟ, ᱚᱠᱚᱭ ᱠᱩᱲᱤ ᱪᱚᱝ ᱫᱟᱜ ᱞᱩ ᱜᱷᱟᱴ ᱨᱮ ᱦᱟᱱᱟ ᱠᱚᱞ ᱵᱩᱴᱟᱹ ᱨᱤᱧ ᱧᱮᱞ ᱠᱟᱫᱮᱭᱟ᱾ ᱟᱫᱚ ᱦᱤᱡᱩᱜ ᱵᱤᱱ, ᱩᱱᱤ ᱵᱟᱠᱷᱟᱡ ᱵᱚᱱ ᱵᱟᱹᱦᱩ ᱥᱟᱹᱨᱤᱭᱟ, ᱚᱱᱠᱟᱭ ᱞᱟᱹᱭᱟᱞᱤᱧ ᱠᱟᱱᱟᱭ᱾ ᱢᱟᱥᱮ, ᱟᱢᱮ ᱵᱟᱹᱦᱩ ᱢᱮᱭᱟ᱾ ᱢᱟ, ᱮᱱᱟᱝ ᱠᱷᱚᱱ ᱤᱧ ᱦᱚᱧ ᱰᱷᱮᱠᱚᱡᱮᱜᱼᱟ, ᱦᱳᱭ᱾ ᱱᱩᱭ ᱵᱟᱹᱵᱩᱭ ᱦᱮᱡ ᱮᱱᱟ, ᱦᱮᱸ᱾ ᱜᱚᱴᱟ ᱱᱚᱝᱠᱟ ᱜᱮ ᱟᱹᱪᱩᱨᱟᱛᱮ ᱠᱚᱭᱚᱜ ᱠᱚᱭᱚᱜᱮᱫ ᱢᱮᱭᱟᱭ ᱵᱟ? ᱦᱳᱭ᱾ ᱵᱟᱭ ᱴᱷᱤᱠᱟᱹᱭᱮᱫ ᱢᱮᱭᱟ? ᱵᱟᱭ ᱴᱷᱤᱠᱟᱹᱭᱤᱧ ᱠᱟᱱᱟ ᱯᱟᱞᱮ, ᱱᱚᱣᱟ ᱠᱚᱨᱮ ᱫᱮᱡ ᱮᱱᱟ ᱪᱤᱠᱟ ᱚ, ᱮᱱᱟ ᱪᱚ᱾ ᱟᱨᱦᱚᱸᱭ ᱨᱩᱣᱟᱹᱲ᱾ ᱵᱩᱰᱷᱤ, ᱟᱢ ᱫᱚ ᱚᱠᱚᱭ ᱥᱟᱡᱟᱣ ᱟᱠᱟᱫ ᱢᱮᱭᱟ ᱱᱚᱝᱠᱟ? ᱱᱚᱝᱠᱟ ᱫᱚ ᱚᱠᱚᱭ ᱥᱟᱡᱟᱣ ᱟᱠᱟᱫ ᱢᱮᱭᱟ? ᱱᱚᱝᱠᱟ ᱫᱚ ᱤᱧ ᱫᱚ ᱜᱚᱲᱚᱢ ᱜᱤᱫᱽᱨᱟᱹᱭ ᱥᱟᱡᱟᱣ ᱟᱠᱟᱫᱤᱧᱟ, ᱜᱚᱲᱚᱢ ᱠᱩᱲᱤ ᱢᱤᱫᱴᱤᱡ ᱢᱮᱱᱟᱭᱟ᱾ ᱚ ᱦᱚᱸ, ᱩᱱᱤ ᱥᱟᱡᱟᱣ ᱟᱠᱟᱫ ᱢᱮ᱾ ᱟᱨ ᱥᱟᱹᱲᱤ ᱫᱚ ᱚᱠᱟ ᱠᱷᱚᱱᱮᱢ ᱟᱹᱜᱩ ᱠᱮᱫ? ᱥᱟᱹᱲᱤ ᱫᱚ ᱛᱟᱢᱤᱞᱱᱟᱰᱩ ᱠᱷᱚᱱᱟᱜ, ᱩᱱᱤ ᱜᱚᱲᱚᱢ ᱜᱤᱫᱽᱨᱟᱹ᱾ ᱞᱟᱹᱰᱩ ᱫᱚ ᱵᱟᱝᱟ, ᱵᱩᱰᱷᱤ, ᱚᱱᱟ ᱫᱚ ᱱᱟᱹᱰᱩ, ᱱᱟᱹᱰᱩ, ᱛᱟᱢᱤᱞᱱᱟᱰᱩ᱾ ᱠᱟᱹᱢᱤ ᱪᱟᱞᱟᱣ ᱞᱮᱱ ᱛᱟᱭ ᱩᱱᱤ ᱜᱚᱲᱚᱢ ᱜᱤᱫᱽᱨᱟᱹ ᱛᱟᱢᱵᱟ᱾ ᱩᱱᱤ ᱟᱹᱜᱩ ᱠᱟᱜᱼᱟ᱾ ᱦᱳᱭ, ᱦᱳᱭ᱾ ᱦᱮᱸ, ᱦᱮᱸ, ᱪᱮᱞᱮ ᱟᱢ ᱴᱷᱤᱠᱟᱹ ᱠᱮᱜᱼᱟ? ᱦᱮᱸ? ᱴᱷᱤᱠᱟᱹ ᱠᱮᱜᱼᱟᱹᱧ᱾ ᱥᱟᱵᱮ ᱢᱮ, ᱮ ᱜᱚ, ᱥᱟᱵᱮ ᱢᱮ᱾ ᱚᱠᱟᱛᱮᱢ ᱥᱮᱱᱚᱜ ᱠᱟᱱᱟ? ᱦᱟᱯᱮ, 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 ᱢᱤᱫ ᱰᱚᱸᱰᱮᱠ᱾ ᱪᱮᱫ? ᱤᱧ ᱠᱟᱹᱴᱤᱡ ᱤᱧ ᱪᱟᱞᱟᱣ ᱧᱚᱜ ᱦᱤᱡᱩᱜᱼᱟ᱾ ᱪᱟᱞᱟᱜ ᱟᱢ ᱵᱟ? ᱥᱮᱛᱟᱜ ᱠᱷᱚᱱᱟᱜ ᱵᱟᱹᱧ ᱪᱟᱞᱟᱣ ᱟᱠᱟᱱᱟ, ᱠᱩᱠᱩ ᱜᱩᱲᱫᱟᱹᱣ ᱟᱠᱟᱫᱤᱧᱟ᱾ ᱪᱟᱞᱟᱜ ᱟᱢ᱾ ᱦᱮᱸ? ᱱᱩᱜᱼᱩ ᱜᱚᱲᱚᱢ ᱵᱩᱰᱷᱤᱢ ᱯᱚᱨᱮᱥᱟᱱ ᱪᱟᱵᱟ ᱠᱟᱫᱮᱭᱟ᱾ ᱱᱩᱭ ᱠᱷᱟᱹᱛᱤᱨ ᱫᱤᱱ ᱥᱟᱨᱟᱢ ᱞᱟᱹᱭᱮᱜᱼᱟ, ᱠᱩᱠᱢᱩᱧ ᱧᱮᱞ ᱠᱟᱜᱼᱟ, ᱥᱟᱹᱨᱤ ᱪᱟᱞᱟᱣ ᱧᱚᱜ ᱟᱹᱧ ᱠᱟᱹᱴᱤᱡ᱾ ᱵᱮᱥ ᱴᱷᱤᱠ ᱠᱚᱭᱚᱜ ᱢᱮ, ᱵᱮᱥ ᱴᱷᱤᱠ ᱠᱚᱭᱚᱜ ᱢᱮ᱾ ᱢᱟᱥᱮ ᱠᱚᱭᱚᱜ ᱢᱮ᱾ ᱪᱤᱱᱦᱟᱹᱣ ᱠᱮᱫᱮ, ᱪᱤᱱᱦᱟᱹᱣ ᱠᱮᱫᱮ᱾ ᱟᱞᱟ, ᱤᱧ ᱵᱮᱱ ᱪᱤᱱᱦᱟᱹᱣ ᱠᱮᱫᱮ, ᱪᱤᱱᱦᱟᱹᱣ ᱠᱮᱫᱮ᱾